ᱫᱚᱦᱲᱟ ᱛᱮ ᱵᱟᱪᱷᱚᱱ ᱟᱹᱨᱩᱭᱮᱱᱟ ᱠᱚ ᱢᱚᱭᱩᱨᱵᱷᱚᱸᱡᱽ ᱡᱤᱞᱟᱹ ᱯᱮᱥᱟ ᱜᱨᱟᱢ ᱥᱚᱵᱷᱟ ᱠᱚᱢᱤᱴᱤ ᱨᱤᱱ ᱠᱟᱹᱢᱤᱭᱟᱹ᱾ ᱱᱚᱣᱟ ᱠᱚᱢᱤᱴᱤ ᱨᱤᱱ ᱠᱟᱹᱢᱤᱭᱟᱹ ᱠᱚ ᱫᱚᱦᱲᱟ ᱛᱮ ᱵᱟᱪᱷᱚᱱ ᱱᱟᱹᱯᱤᱛ ᱢᱤᱫ ᱫᱩᱯᱩᱲᱩᱵ ᱵᱟᱨᱤᱯᱚᱫᱟ ᱡᱟᱯᱟᱜ ᱫᱮᱵᱮᱱᱫᱨᱚᱯᱩᱨ ᱟᱹᱛᱩ ᱜᱨᱟᱢ ᱨᱮ ᱢᱤᱫ ᱫᱩᱯᱩᱲᱩᱵ ᱠᱚ ᱥᱟᱯᱲᱟᱣ ᱥᱟᱹᱜᱩᱱ ᱞᱮᱫᱼᱟ᱾ ᱱᱚᱣᱟ ᱫᱩᱯᱩᱲᱩᱵ ᱨᱮ ᱯᱚᱱᱚᱛ ᱜᱨᱟᱢ ᱥᱚᱵᱷᱟ ᱯᱟᱨᱥᱮᱛ ᱢᱟᱱᱚᱛᱟᱱ ᱵᱩᱫᱷᱣᱟᱹ ᱡᱚᱡᱽ ᱥᱩᱱᱫᱚᱨᱜᱚᱲ ᱥᱟᱶ ᱥᱩᱛᱨᱮᱛ ᱢᱚᱭᱩᱨᱵᱷᱚᱸᱡᱽ ᱡᱤᱞᱟ ᱥᱚᱝᱡᱳᱡᱚᱠ ᱯᱟᱹᱱᱰᱩᱨᱟᱢ ᱦᱮᱢᱵᱨᱚᱢ, ᱡᱤᱞᱟ ᱥᱩᱛᱨᱮᱛ ᱱᱩᱱᱟᱹᱨᱟᱢ ᱢᱩᱨᱢᱩ, ᱫᱤᱥᱟᱹ ᱩᱫᱩᱜᱤᱡ ᱴᱷᱟᱹᱠᱩᱨᱟᱹ ᱠᱤᱥᱠᱩ, ᱥᱤᱝᱦᱚᱱᱟᱛᱷ ᱦᱟᱸᱥᱫᱟ, ᱜᱳᱣᱨᱚᱢᱳᱦᱚᱱ ᱢᱟᱨᱰᱤ, ᱥᱟᱣᱱᱟ ᱵᱟᱥᱠᱮ ᱥᱟᱶ ᱟᱭᱤᱱᱡᱤᱵᱤ ᱵᱚᱱᱢᱟᱬᱤ ᱵᱟᱨᱤᱠ ᱥᱟᱶ ᱥᱚᱦᱟᱜᱤ ᱢᱟᱨᱰᱤ ᱥᱮᱞᱮᱫ ᱛᱟᱦᱮᱸ ᱠᱟᱛᱮ ᱜᱨᱟᱢ ᱥᱚᱵᱷᱟ ᱦᱟᱨᱟᱵᱩᱨᱩ ᱵᱟᱵᱚᱫ ᱛᱮᱠᱚ ᱜᱟᱞᱚᱪ ᱥᱟᱹᱜᱩᱱ ᱞᱮᱫᱼᱟ᱾ ᱱᱚᱣᱟ ᱫᱩᱯᱩᱲᱩᱵ ᱜᱟᱞᱚᱪ ᱟᱠᱷᱲᱟ ᱨᱮ ᱯᱮᱥᱟ ᱜᱨᱟᱢ ᱥᱚᱵᱷᱟ ᱡᱚᱛᱚ ᱟᱹᱛᱩ ᱨᱮ ᱪᱮᱫ ᱞᱮᱠᱟᱛᱮ ᱛᱷᱟᱯᱚᱱ ᱥᱟᱶ ᱟᱹᱫᱤᱵᱟᱹᱥᱤ ᱠᱚ ᱚᱠᱟ ᱞᱮᱠᱟᱛᱮ ᱟᱠᱚᱣᱟᱜ ᱦᱚᱠ ᱟᱹᱭᱫᱟᱹᱨ ᱠᱚ ᱧᱟᱢ ᱛᱮ ᱞᱟᱦᱟᱱᱛᱤ ᱦᱚᱨ ᱛᱮᱠᱚ ᱛᱟᱲᱟᱢᱟ, ᱱᱚᱣᱟ ᱵᱟᱵᱚᱫ ᱛᱮ ᱵᱟᱹᱲᱛᱤ ᱫᱚ ᱜᱟᱞᱚᱪ ᱥᱟᱹᱜᱩᱱ ᱞᱮᱱᱟ᱾ ᱢᱚᱭᱩᱨᱵᱷᱚᱸᱡᱽ ᱡᱤᱞᱟ ᱯᱮᱥᱟ ᱜᱨᱟᱢ ᱥᱚᱵᱷᱟ ᱠᱟᱹᱢᱤᱭᱟᱹ ᱠᱩᱢᱩᱴ ᱨᱮ ᱱᱟᱣᱟᱱ ᱠᱚ ᱠᱟᱹᱢᱤᱭᱟᱹ ᱞᱮᱠᱟᱛᱮ ᱠᱚ ᱵᱟᱪᱷᱚᱱ ᱮᱱᱟ ᱢᱚᱭᱩᱨᱵᱷᱚᱸᱡᱽ ᱡᱤᱞᱟ ᱯᱮᱥᱟ ᱜᱨᱟᱢ ᱥᱚᱵᱷᱟ ᱥᱚᱝᱡᱳᱡᱚᱠ ᱥᱚᱢᱤᱛᱤ ᱨᱤᱱᱤᱡ ᱡᱤᱞᱟ ᱯᱟᱨᱥᱮᱛ ᱞᱮᱠᱟᱛᱮ ᱯᱟᱹᱱᱰᱩᱨᱟᱢ ᱦᱮᱢᱵᱨᱚᱢ, ᱡᱚᱜᱚ ᱯᱟᱨᱥᱮᱛ ᱞᱮᱠᱟᱛᱮ ᱨᱟᱢᱫᱟᱥ ᱢᱟᱨᱰᱤ, ᱥᱩᱛᱨᱮᱛ ᱞᱮᱠᱟᱛᱮ ᱱᱩᱱᱟᱹᱨᱟᱢ ᱢᱩᱨᱢᱩ, ᱡᱚᱜᱚ ᱥᱩᱛᱨᱮᱛ ᱞᱮᱠᱟᱛᱮ ᱥᱩᱨᱮᱱᱫᱨᱚ ᱥᱚᱨᱮᱱ, ᱠᱳଷᱟଧ୍ᱭᱠᱷᱚ ᱢᱟᱱᱚᱛᱟᱱᱤ ᱠᱟᱨᱢᱤᱢᱩᱬᱤ ᱠᱤᱥᱠᱩ, ᱩᱯᱚ ᱠᱳଷᱟଧ୍ᱭᱠᱷᱚ ᱢᱟᱱᱚᱛᱟᱱᱤ ᱯᱚᱧᱪᱩ ᱴᱩᱰᱩ ᱥᱟᱶ ᱫᱤᱥᱟᱹ ᱩᱫᱩᱜ ᱞᱮᱠᱟᱛᱮ ᱥᱚᱨᱵᱚᱥᱨᱤ ᱴᱷᱟᱹᱠᱩᱨᱟ ᱠᱤᱥᱠᱩ, ᱜᱳᱣᱨᱚᱢᱳᱦᱚᱱ ᱢᱟᱨᱰᱤ, ᱥᱤᱝᱦᱚᱱᱟᱛᱷ ᱦᱟᱸᱥᱫᱟ ᱮᱢᱟᱱ ᱜᱚᱢᱠᱮ ᱥᱟᱶ ᱜᱚᱢᱠᱮ ᱮᱨᱟ ᱠᱚ ᱢᱚᱭᱩᱨᱵᱷᱚᱸᱡᱽ ᱡᱤᱞᱟ ᱯᱮᱥᱟ ᱜᱨᱟᱢ ᱥᱚᱵᱷᱟ ᱠᱟᱹᱢᱤᱭᱟᱹ ᱠᱩᱢᱩᱴ ᱞᱮᱠᱟᱛᱮ ᱵᱟᱪᱷᱚᱱ ᱥᱟᱹᱜᱩᱱ ᱟᱠᱟᱱᱟ ᱠᱚ᱾ ᱱᱚᱣᱟ ᱠᱟᱹᱢᱤᱭᱟᱹ ᱠᱩᱢᱩᱴ ᱵᱟᱪᱷᱚᱱ ᱥᱟᱹᱜᱩᱱ ᱫᱩᱯᱩᱲᱩᱵ ᱟᱠᱷᱲᱟ ᱨᱮ ᱟᱭᱢᱟ ᱡᱤᱞᱟ ᱥᱟᱶ ᱵᱞᱚᱠ ᱠᱚᱨᱮ ᱠᱷᱚᱱ ᱯᱮᱥᱟ ᱜᱨᱟᱢ ᱥᱚᱵᱷᱟ ᱠᱟᱹᱢᱤᱭᱟᱹ ᱥᱮᱴᱮᱨ ᱠᱚ ᱛᱟᱦᱮᱸ ᱠᱟᱱ ᱛᱟᱦᱮᱸᱱ᱾ ᱢᱚᱭᱩᱨᱵᱷᱚᱸᱡᱽ ᱠᱷᱚᱱ ᱵᱚᱥᱚᱱᱛᱚ ᱥᱟᱱᱰᱤᱞ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾